ᱥᱟᱱᱟᱢ ᱠᱚ ᱡᱚᱦᱟᱨ ᱜᱮ᱾ ᱛᱚ, ᱛᱮᱦᱮᱧ ᱟᱨᱦᱚᱸ ᱟᱯᱮ ᱠᱚ ᱱᱚᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ ᱛᱟᱵᱚ᱾ ᱟᱨ ᱥᱟᱹᱜᱩᱱ ᱫᱟᱨᱟᱢ ᱟᱯᱮ ᱡᱚᱛᱚ ᱠᱚᱜᱮ᱾ ᱟᱨ ᱱᱤᱛᱚᱝ ᱫᱚ ᱯᱟᱠᱷᱟ ᱯᱟᱹᱠᱷᱤ 2:30ᱴᱟ ᱦᱩᱭ ᱜᱚᱫ ᱮᱱᱟ᱾ 2:30ᱴᱟ ᱦᱩᱭᱱᱟ᱾ ᱮᱱᱟᱝ ᱥᱮᱛᱟᱜ ᱠᱷᱚᱱ ᱫᱚ ᱛᱚᱵᱮ ᱵᱷᱤᱰᱤᱭᱳ ᱠᱚᱢᱟ ᱵᱟᱹᱧ ᱵᱮᱱᱟᱣ ᱜᱚᱫᱮᱫ ᱛᱟᱦᱮᱸᱫ, ᱟᱫᱚ ᱱᱤᱛᱚᱝ ᱜᱤᱧ ᱵᱮᱱᱟᱣᱮᱫᱼᱟ᱾ ᱚᱱᱠᱟ ᱜᱮ ᱠᱟᱹᱢᱤ ᱠᱚ ᱛᱟᱦᱮᱸᱭᱮᱱᱟ, ᱚᱱᱟ ᱤᱫᱤ ᱠᱟᱛᱮ ᱵᱟᱹᱧ ᱵᱮᱱᱟᱣ ᱜᱚᱫ ᱞᱮᱫᱼᱟ᱾ ᱛᱚ, ᱱᱚᱰᱮ ᱱᱤᱛᱚᱝ ᱟᱵᱚ ᱢᱮᱱᱟᱜ ᱵᱚᱱᱟ ᱵᱤᱴᱤ ᱛᱟᱠᱚ ᱥᱠᱩᱞ, ᱢᱮᱱᱫᱚ ᱦᱩᱰᱤᱧ ᱵᱤᱴᱤ ᱛᱟᱠᱚ ᱥᱠᱩᱞ ᱦᱳᱥᱴᱮᱞ ᱵᱚ ᱦᱮᱡ ᱟᱠᱟᱱᱟ᱾ ᱟᱫᱚ ᱦᱳᱥᱴᱮᱞ ᱦᱮᱡ ᱠᱟᱛᱮ ᱩᱱᱤ ᱥᱟᱞᱟᱜ ᱫᱮᱠᱷᱟ ᱵᱟᱲᱟ ᱧᱚᱜ ᱦᱩᱭᱩᱜ ᱠᱟᱱᱟ᱾ ᱯᱚᱨᱤᱠᱠᱷᱟ ᱛᱟᱠᱚ ᱜᱟᱯᱟ ᱵᱟᱝᱟ ᱢᱮᱭᱟᱝ ᱠᱷᱚᱱ, ᱵᱟᱪᱮ ᱵᱤᱴᱤ? ᱯᱚᱨᱤᱠᱠᱷᱟ ᱫᱚ ᱛᱟᱯᱮ ᱜᱟᱯᱟ ᱵᱟᱝᱟ ᱢᱮᱭᱟᱝ? ᱧᱩᱛ ᱫᱷᱟᱨᱟᱜ ᱠᱟᱱᱟ᱾ ᱜᱟᱯᱟ ᱵᱟᱝᱟ ᱢᱮᱭᱟᱝ ᱠᱷᱚᱱ ᱱᱚᱜᱼᱚᱭ ᱛᱚᱨᱟ ᱟᱠᱚᱣᱟᱜ ᱥᱠᱩᱞ ᱚᱱᱮ ᱯᱟᱹᱪᱷᱞᱟᱹ ᱥᱮᱫ ᱨᱮ ᱛᱟᱵᱚ ᱧᱮᱞ ᱯᱮ᱾ ᱟᱫᱚ ᱛᱤᱥ ᱛᱟᱯᱮ ᱪᱟᱵᱟᱜᱼᱟ ᱵᱤᱴᱤ? ᱟᱨ ᱢᱤᱫᱴᱟᱝ᱾ 14 ᱛᱟᱹᱨᱤᱠᱷ ᱠᱷᱟᱱ, 14, 21, 22 ᱛᱟᱹᱨᱤᱠᱷ ᱩᱛᱟᱹᱨ ᱛᱟᱠᱚ ᱪᱟᱵᱟᱜᱼᱟ᱾ ᱴᱷᱤᱠ ᱜᱮᱭᱟ, ᱵᱮᱥ ᱴᱷᱤᱠ ᱯᱚᱨᱤᱠᱠᱷᱟ ᱠᱚ ᱮᱢ ᱮᱫᱟ, ᱦᱳᱭ᱾ ᱦᱮᱸ? ᱪᱮ ᱡᱟᱹᱯᱤᱫ ᱜᱮ ᱡᱟᱹᱥᱛᱤ ᱯᱮ ᱡᱟᱹᱯᱤᱫᱮᱜᱼᱟ ᱯᱟᱪᱷᱮ? ᱚᱞᱚᱜ ᱢᱮ᱾ ᱵᱮᱥ ᱞᱮᱠᱟ ᱚᱞᱚᱜ ᱢᱮ, ᱵᱮᱥ ᱥᱠᱩᱞ ᱨᱮ ᱚᱞᱚᱜ ᱠᱟᱱᱟᱢ, ᱵᱮᱥ ᱞᱮᱠᱟ ᱚᱞᱚᱜ ᱢᱮ᱾ ᱟᱨᱦᱚᱸ ᱩᱱᱠᱩ ᱮᱴᱟᱜ ᱜᱤᱫᱽᱨᱟᱹ ᱨᱮᱱ ᱜᱟᱨᱰᱤᱭᱟᱱ ᱠᱚ ᱚᱱᱛᱮ ᱠᱚ ᱦᱮᱡ ᱟᱠᱟᱱᱟ᱾ ᱟᱪᱪᱷᱟ, ᱴᱷᱤᱠ ᱜᱮᱭᱟ, ᱜᱟᱯᱟᱞᱢᱟᱨᱟᱣ ᱵᱟᱲᱟ ᱞᱮᱱ ᱜᱮᱞᱮ᱾ ᱵᱤᱴᱤ ᱵᱟᱠᱷᱨᱟ ᱵᱮᱜᱽ ᱨᱮᱞᱤᱧ ᱟᱹᱜᱩ ᱟᱠᱟᱫᱼᱟ, ᱢᱟᱥᱮ ᱪᱮᱫ ᱠᱚ ᱱᱮᱠᱷᱟᱧ ᱟᱹᱜᱩ? ᱵᱤᱥᱠᱩᱴ ᱟᱨ ᱢᱤᱠᱥᱪᱚᱨ ᱟᱨ ᱪᱮᱫ ᱠᱚ? ᱱᱚᱣᱟ ᱫᱚ ᱢᱟᱨᱟᱝ ᱵᱤᱴᱤ᱾ ᱚᱱᱟ ᱫᱚ ᱱᱟᱦᱟᱜ ᱢᱟᱨᱟᱝ ᱵᱤᱴᱤ ᱵᱟᱠᱷᱨᱟ᱾ ᱱᱚᱣᱟ ᱫᱚ ᱥᱮᱣ ᱟᱹᱜᱩ ᱠᱟᱱᱟ᱾ ᱥᱮᱣ, ᱥᱮᱣ ᱢᱟ ᱱᱚᱣᱟ ᱦᱟᱹᱴᱤᱧ ᱟᱹᱠᱤᱱ ᱢᱮ᱾ ᱟᱨ ᱯᱤᱴᱷᱟᱹ, ᱜᱩᱲ ᱯᱤᱴᱷᱟᱹ, ᱱᱚᱣᱟ ᱰᱟᱭᱨᱤ᱾ ᱰᱟᱭᱨᱤ ᱢᱮᱱᱮᱫ ᱛᱟᱦᱮᱸᱫ ᱫᱚ ᱵᱤᱴᱤ, ᱚᱱᱮ ᱥᱟᱵ ᱢᱮ ᱢᱟ᱾ ᱟᱫᱚ ᱥᱮ ᱤᱧ ᱫᱚ ᱫᱟᱜ ᱤᱧ ᱧᱩ ᱧᱚᱜᱟ᱾ ᱜᱩᱲ ᱯᱤᱴᱷᱟᱹ ᱠᱚ ᱪᱮ ᱪᱮᱫ ᱠᱚᱢ ᱟᱹᱜᱩ ᱟᱠᱟᱫ ᱟᱨᱦᱚᱸ? ᱱᱚᱜᱼᱚᱭ ᱛᱚᱨᱟ ᱜᱩᱲ ᱯᱤᱴᱷᱟᱹ ᱠᱚᱞᱤᱧ ᱟᱹᱜᱩ ᱛᱚᱨᱟ ᱟᱠᱟᱫᱮᱭᱟ᱾ ᱚᱱᱟ ᱫᱚ ᱪᱮᱫ, ᱚᱱᱟ ᱫᱚ ᱪᱮᱫ ᱯᱤᱴᱷᱟᱹ ᱠᱟᱱᱟ? ᱰᱤᱰᱷᱟᱹᱲᱤ᱾ ᱰᱤᱰᱷᱟᱹᱲᱤ ᱯᱤᱴᱷᱟᱹ? ᱰᱤᱰᱷᱟᱹᱲᱤ᱾ ᱰᱤᱰᱷᱟᱹᱲᱤ ᱫᱚ ᱛᱮᱦᱚᱸᱢ ᱠᱷᱩᱜ ᱦᱚᱪᱚᱭ ᱫᱚ᱾ ᱟᱫᱚ ᱡᱚᱛᱚ ᱜᱤᱫᱽᱨᱟᱹ ᱠᱚ᱾ ᱨᱟᱭᱨᱚᱝᱯᱩᱨ ᱪᱟᱞᱟᱣ ᱦᱩᱭᱟ ᱵᱤᱴᱤ ᱛᱤᱠᱤᱱ ᱴᱷᱮᱱ, ᱮᱱᱟᱝ ᱢᱟᱵᱚ ᱞᱟᱹᱭᱟᱫ ᱯᱮ ᱛᱟᱦᱮᱱ, ᱟᱫᱚ ᱱᱚᱜᱼᱚᱭ ᱦᱮᱡ ᱟᱠᱟᱱᱟ ᱵᱚ᱾ ᱱᱤᱛᱚᱝ ᱢᱮᱱᱟᱜ ᱵᱚᱱᱟ ᱠᱟᱫᱣᱟᱬᱮ ᱵᱚᱥ ᱥᱴᱮᱱᱰ ᱨᱮ᱾ ᱱᱚᱣᱟ ᱨᱮ ᱡᱟᱦᱟᱸ ᱨᱮ ᱥᱚᱠᱛᱚ ᱵᱚᱞ ᱠᱚ ᱮᱱᱮᱡᱼᱟ, ᱡᱮ ᱥᱟᱠᱨᱟᱛ ᱵᱟᱥᱠᱮ ᱥᱚᱠᱛᱚ ᱢᱟ ᱵᱟᱝᱟ, ᱵᱚᱞ ᱠᱚ ᱮᱱᱮᱡᱼᱟ, ᱟᱹᱰᱤ ᱩᱢᱫᱟᱹ ᱠᱚ ᱵᱷᱤᱲᱚᱜᱼᱟ᱾ ᱟᱨ ᱱᱚᱰᱮ ᱫᱚ ᱟᱫᱚ ᱰᱮᱞᱤ ᱢᱟᱨᱠᱮᱴ ᱦᱤᱡᱩᱜᱼᱟ, ᱟᱨ ᱰᱮᱞᱤ ᱢᱟᱨᱠᱮᱴ ᱦᱩᱭᱩᱜᱼᱟ᱾ ᱟᱫᱚ ᱚᱸᱰᱮ ᱠᱷᱚᱱ ᱠᱤᱪᱷᱩ ᱯᱚᱨᱤᱵᱟ ᱠᱚ ᱠᱤᱨᱤᱧ ᱵᱟᱲᱟ ᱦᱩᱭᱱᱟ᱾ ᱟᱵᱚ ᱢᱟ ᱡᱟᱹᱥᱛᱤ ᱵᱟᱫᱟᱢ ᱦᱟᱴ ᱠᱷᱚᱱ ᱵᱚ ᱤᱫᱤᱭᱟ, ᱢᱮᱱᱠᱷᱟᱱ ᱛᱮᱦᱮᱧ ᱢᱟ ᱵᱟᱫᱟᱢ ᱦᱟᱴ ᱠᱷᱚᱱ ᱢᱟ ᱵᱟᱵᱚ ᱟᱹᱜᱩ ᱞᱮᱜᱼᱟ᱾ ᱥᱮᱛᱟᱜ ᱪᱟᱞᱟᱣ ᱫᱚᱵᱚ ᱪᱟᱞᱟᱣ ᱟᱵᱚ, ᱮᱱᱠᱷᱟᱱ ᱩᱱ ᱡᱚᱦᱚᱜ ᱫᱚ ᱵᱟᱠᱚ ᱦᱟᱴ ᱵᱟᱲᱟ ᱜᱚᱫ ᱠᱟᱜᱼᱟ ᱯᱚᱨᱤᱵᱟ ᱫᱚ᱾ ᱟᱫᱚ ᱱᱚᱰᱮ ᱠᱷᱚᱱ ᱯᱚᱨᱤᱵᱟ ᱤᱫᱤ ᱦᱩᱭᱱᱟ᱾ ᱯᱚᱨᱤᱵᱟ ᱦᱟᱴ ᱢᱟ ᱛᱟᱵᱚ ᱵᱟᱹᱧ ᱫᱮᱠᱷᱟᱣᱟᱫ ᱯᱮ᱾ ᱛᱚ ᱨᱟᱭᱨᱚᱝᱯᱩᱨ ᱠᱷᱚᱱ ᱫᱚᱵᱚ ᱦᱮᱡ ᱮᱱᱟ, ᱟᱨ ᱦᱚᱨ ᱨᱮ ᱯᱚᱨᱤᱵᱟ ᱠᱚᱵᱚ ᱟᱹᱜᱩ ᱛᱚᱨᱟ ᱠᱮᱜᱼᱟ, ᱪᱮᱫ ᱠᱚᱵᱚ ᱟᱹᱜᱩ ᱟᱠᱟᱜᱼᱟ᱾ ᱟᱨ ᱱᱩᱭ ᱛᱚᱨᱟ ᱦᱮᱡ ᱥᱮᱴᱮᱨ ᱮᱱᱟ ᱤᱱᱟᱹᱜ ᱛᱮᱜᱮ ᱟᱹᱞᱤᱧ ᱫᱟᱨᱟᱢ ᱫᱟᱜ ᱞᱟᱹᱜᱤᱫ ᱛᱮ᱾ ᱫᱮᱞᱟ ᱵᱚ᱾ ᱟᱨ ᱪᱮᱫ ᱠᱚ ᱦᱟᱱᱟ ᱚᱲᱟᱜ ᱵᱚ ᱤᱫᱤᱭᱟ? ᱦᱟᱱᱟ ᱫᱟᱠᱟ ᱚᱲᱟᱜ ᱨᱮ ᱵᱟᱨᱭᱟ ᱵᱮᱜᱽ ᱨᱮ ᱩᱛᱟᱹᱨ ᱟᱹᱜᱩ ᱦᱩᱭ ᱟᱠᱟᱱᱟ᱾ ᱪᱚᱞᱚ ᱵᱤᱴᱤ᱾ ᱦᱟᱸᱰᱮ, ᱦᱟᱸᱰᱮ, ᱱᱚᱰᱮ᱾ ᱪᱟᱞᱟᱣ᱾ ᱫᱟᱠᱟ ᱚᱲᱟᱜ ᱨᱮ᱾ ᱱᱚᱰᱮ ᱛᱟᱵᱚᱱ ᱮᱢᱟᱱᱚᱜ ᱠᱚ ᱪᱟᱞᱟᱜ ᱠᱟᱱᱟ᱾ ᱞᱟᱭᱤᱴ ᱠᱚ ᱚᱱ ᱧᱚᱜ ᱢᱟ᱾ ᱞᱟᱭᱤᱴ ᱵᱟᱭ ᱠᱩᱲᱟᱹᱣ ᱫᱷᱟᱨᱟᱜ ᱠᱟᱱᱟ᱾ ᱟᱫᱚ ᱧᱩᱛ ᱜᱮᱭᱟ᱾ ᱟᱲᱟᱜ᱾ ᱟᱲᱟᱜ᱾ ᱦᱳᱭ᱾ ᱚᱱᱮ ᱛᱚᱨᱟ ᱟᱲᱟᱜ ᱠᱚ ᱟᱹᱜᱩ ᱦᱩᱭ ᱠᱟᱱᱟ᱾ ᱪᱮᱫ ᱠᱚ ᱵᱮᱸᱜᱟᱲ, ᱦᱟᱯᱮ, ᱦᱟᱯᱮ, ᱡᱟᱹᱱᱩᱢ ᱟᱨ ᱪᱮᱫ ᱠᱚ ᱢᱟᱥᱮ? ᱱᱚᱣᱟ ᱵᱮᱸᱜᱟᱲ᱾ ᱵᱮᱸᱜᱟᱲ᱾ ᱡᱟᱹᱱᱩᱢ ᱵᱮᱸᱜᱟᱲ᱾ ᱚᱱᱮ ᱛᱚᱨᱟ ᱛᱟᱵᱚ ᱵᱮᱸᱜᱟᱲ᱾ ᱵᱤᱞᱟᱹᱛᱤ᱾ ᱵᱤᱞᱟᱹᱛᱤ ᱠᱚ ᱟᱹᱜᱩ ᱦᱩᱭᱱᱟ᱾ ᱪᱷᱳᱞᱟ ᱠᱚ᱾ ᱡᱚᱢ ᱵᱤᱰᱟᱹᱣ ᱟᱵᱚ? ᱟᱪᱪᱷᱟ, ᱡᱚᱢ ᱵᱤᱰᱟᱹᱣ ᱟᱵᱚ᱾ ᱪᱷᱳᱞᱟ ᱵᱚ ᱡᱚᱢ ᱵᱤᱰᱟᱹᱣᱟ? ᱩᱠᱩᱨᱤᱡ ᱪᱷᱳᱞᱟ ᱫᱚ? ᱱᱚᱣᱟ ᱪᱮᱫ ᱠᱟᱱᱟ ᱱᱚᱣᱟ? ᱱᱚᱜᱼᱚᱭ ᱛᱚᱨᱟ ᱵᱚᱭᱦᱟ ᱵᱚ ᱟᱹᱜᱩ ᱟᱠᱟᱫᱼᱟ᱾ ᱱᱚᱣᱟ ᱫᱚ ᱦᱩᱭᱩᱜ ᱠᱟᱱᱟ ᱡᱮᱨᱚᱠᱥ ᱢᱮᱥᱤᱱ ᱨᱮᱭᱟᱜ ᱠᱮᱴᱨᱤᱡᱽ᱾ ᱡᱮᱨᱚᱠᱥ ᱛᱟᱵᱚ ᱟᱹᱰᱤ ᱫᱤᱱ ᱦᱩᱭᱱᱟ ᱠᱷᱟᱨᱟᱯ ᱟᱠᱟᱱᱟ, ᱠᱷᱟᱨᱟᱯ ᱟᱠᱟᱱᱟ ᱢᱟᱱᱮ ᱠᱟᱹᱢᱤ ᱠᱟᱹᱲᱤ ᱪᱟᱵᱟ ᱞᱮᱱ ᱛᱟᱦᱮᱸᱫ ᱟᱹᱰᱤ ᱫᱤᱱ, ᱮᱱᱠᱷᱟᱱ ᱱᱚᱣᱟ ᱵᱚ ᱟᱹᱜᱩ ᱟᱠᱟᱫᱼᱟ᱾ 850 ᱯᱟᱲᱟᱣ ᱮᱱᱟ᱾ ᱱᱚᱣᱟ ᱚᱱᱛᱮ ᱨᱮ ᱫᱚᱦᱚ ᱠᱟᱜ ᱢᱮ᱾ ᱟᱨ ᱚᱱᱮ ᱛᱚᱨᱟ ᱪᱷᱳᱞᱟ ᱰᱟᱹᱨ᱾ ᱱᱚᱜᱼᱚᱭ᱾ ᱪᱷᱳᱞᱟ ᱫᱟᱹᱞ᱾ ᱡᱚᱢᱟᱢ ᱪᱮ ᱵᱟᱝᱟ? ᱦᱮᱸ᱾ ᱦᱳᱭ᱾ ᱡᱚᱢᱟᱭ ᱵᱤᱴᱤ᱾ ᱟᱨ ᱪᱮᱫ ᱠᱚ ᱢᱮᱱᱟᱜᱼᱟ ᱢᱟ? ᱥᱮᱣ᱾ ᱥᱮᱣ ᱠᱚ ᱟᱹᱜᱩ ᱟᱠᱟᱱᱟ᱾ ᱱᱚᱣᱟ ᱫᱚ ᱚᱠᱟ ᱞᱮᱠᱟᱨᱮ ᱥᱟᱨᱮᱡ ᱮᱱᱟ? ᱢᱟᱨᱟᱝ ᱵᱤᱴᱤ ᱢᱮᱱᱮᱫᱼᱟ, "ᱵᱟᱹᱧ ᱡᱚᱢᱟ, ᱢᱟᱫᱟᱜ ᱠᱟᱹᱱᱟᱹᱧ", ᱚᱱᱟ ᱠᱷᱟᱹᱛᱤᱨ ᱵᱟᱹᱵᱩ ᱵᱟᱠᱷᱨᱟ᱾ ᱮᱯᱩᱞ᱾ ᱪᱮᱫ ᱠᱟᱱᱟ? ᱮᱯᱩᱞ ᱠᱟᱱᱟ? ᱱᱚᱣᱟ ᱵᱤᱴᱤ ᱵᱟᱰᱟᱭ ᱜᱮ᱾ ᱱᱚᱜᱼᱚᱭ ᱱᱚᱣᱟ ᱪᱮᱫ ᱠᱟᱱᱟ? ᱱᱚᱣᱟ? ᱱᱚᱜᱼᱚ ᱫᱚ ᱵᱚᱭᱦᱟ ᱧᱮᱞ ᱯᱮ, ᱱᱚᱣᱟ ᱫᱚ ᱥᱤᱸᱫᱩᱣᱟᱹᱨᱤ ᱥᱟᱠᱟᱢ ᱦᱚᱨ ᱠᱷᱚᱱᱤᱧ ᱟᱹᱜᱩ ᱛᱚᱨᱟ ᱟᱠᱟᱫᱼᱟ᱾ ᱥᱤᱸᱫᱩᱣᱟᱹᱨᱤ ᱥᱟᱠᱟᱢ ᱫᱚ ᱱᱚᱣᱟ ᱠᱷᱟᱹᱛᱤᱨ ᱞᱤᱧ ᱟᱹᱜᱩ ᱟᱠᱟᱫᱼᱟ᱾ ᱟᱨ ᱨᱟᱦᱮᱲ ᱛᱟᱵᱚᱱ ᱵᱩᱰᱷᱤ ᱯᱚᱦᱚ ᱠᱚ ᱦᱩᱛᱤᱭᱮᱜᱼᱟ᱾ ᱠᱚᱢ ᱫᱷᱟᱨᱟ ᱨᱟᱦᱮᱲ ᱵᱚ ᱪᱟᱥ ᱟᱠᱟᱫᱼᱟ, ᱠᱚᱢ ᱫᱷᱟᱨᱟ ᱜᱮ ᱦᱩᱭ ᱟᱠᱟᱱᱟ᱾ ᱟᱫᱚ ᱠᱚ ᱢᱮᱱᱟ ᱨᱟᱦᱮᱲ ᱥᱟᱶ ᱱᱚᱣᱟ ᱫᱚᱦᱚ ᱞᱮᱠᱷᱟᱱ ᱵᱟᱠᱚ ᱦᱩᱛᱤᱭᱟ᱾ ᱵᱤᱰᱟᱹᱣ ᱟᱵᱚ ᱟᱵᱚ ᱦᱚᱸ᱾ ᱥᱚ ᱫᱚ ᱟᱹᱰᱤ ᱠᱚᱰᱨᱟ ᱜᱮ ᱥᱚ ᱠᱟᱱᱟ, ᱥᱤᱸᱫᱩᱣᱟᱹᱨᱤ, ᱥᱤᱸᱫᱩᱣᱟᱹᱨᱤ᱾ ᱱᱚᱣᱟ ᱪᱮᱫ ᱠᱟᱱᱟ? ᱱᱚᱰᱮ ᱪᱮᱫ ᱢᱮᱱᱟᱜᱼᱟ? ᱱᱚᱰᱮ ᱪᱮᱫ ᱢᱮᱱᱟᱜᱼᱟ? ᱪᱮᱫ ᱯᱮ ᱧᱩ ᱠᱮᱫᱟ ᱵᱤᱴᱤ ᱛᱟᱵᱚᱱ? ᱦᱮᱸ ᱥᱮ? ᱱᱚᱣᱟ ᱪᱮᱫ ᱠᱟᱱᱟ? ᱱᱚᱜᱼᱚᱭ ᱛᱚᱨᱟ ᱵᱤᱴᱤ ᱵᱟᱠᱷᱨᱟ ᱟᱹᱜᱩ ᱟᱠᱟᱫ᱾ ᱪᱮᱫ ᱠᱟᱱᱟ ᱵᱤᱴᱤ ᱚᱱᱟ? ᱪᱮᱫ ᱢᱟ ᱠᱟᱱᱟ? ᱞᱟᱹᱭ ᱢᱮ, ᱪᱮᱫ ᱠᱟᱱᱟ? ᱪᱮᱫ ᱠᱟᱱᱟ? ᱪᱮᱫ ᱠᱟᱱ ᱪᱚᱝ? ᱥᱤᱸᱜᱲᱟ᱾ ᱥᱤᱸᱜᱲᱟ᱾ ᱦᱮᱸ᱾ ᱥᱤᱸᱜᱲᱟ ᱠᱟᱱᱟ᱾ ᱟᱯᱮ ᱛᱤ ᱠᱚ ᱟᱹᱨᱩᱵ ᱠᱟᱛᱮ ᱡᱚᱢ ᱢᱮ, ᱦᱳᱭ᱾ ᱢᱟᱢᱟ ᱱᱩᱭ ᱫᱚ ᱦᱚᱨᱚᱵᱚᱨᱚᱜᱼᱟᱭ, ᱱᱩᱭ ᱫᱚ ᱟᱹᱜᱩᱣᱟᱭ ᱢᱮ᱾ ᱦᱮᱸ᱾ ᱟᱨ ᱪᱮᱫ ᱠᱚ ᱦᱩᱭᱱᱟ? ᱮᱱᱠᱷᱟᱱ ᱫᱚ ᱛᱮᱦᱮᱧ ᱫᱚ ᱛᱟᱵᱚ ᱱᱚᱣᱟ ᱠᱚᱵᱚ ᱟᱹᱜᱩ ᱛᱚᱨᱟ ᱟᱠᱟᱫᱼᱟ᱾ ᱦᱮᱸ᱾ ᱪᱮᱞᱟ ᱟᱵᱚ ᱟᱨᱦᱚᱸ ᱱᱚᱣᱟ ᱡᱤᱱᱤᱥ ᱠᱚ ᱟᱹᱜᱩ ᱛᱚᱨᱟ ᱦᱩᱭ ᱟᱠᱟᱱᱟ, ᱱᱚᱰᱮ ᱧᱮᱞ ᱧᱚᱜ ᱦᱚᱪᱚ ᱠᱚ᱾ ᱛᱟᱨᱟ, ᱱᱚᱣᱟ ᱫᱚ ᱛᱟᱵᱚ ᱢᱮᱠᱚᱯ ᱠᱟᱱᱟ, ᱞᱟᱠᱢᱮ ᱨᱮᱭᱟᱜ᱾ ᱟᱨ ᱱᱚᱜᱼᱚᱭ ᱛᱚᱨᱟ ᱱᱚᱣᱟ ᱛᱮᱫᱚ ᱵᱚ ᱜᱟᱥᱟᱣ ᱯᱞᱮᱱ ᱟᱠᱚ, ᱱᱚᱣᱟ ᱛᱮᱫᱚ 40 ᱴᱟᱠᱟ ᱯᱟᱲᱟᱣ ᱮᱱᱟ᱾ ᱱᱩᱭᱮ ᱤᱫᱤ ᱠᱮᱜᱼᱟ 170 ᱴᱟᱠᱟ᱾ ᱵᱷᱤᱰᱤᱭᱳ ᱠᱚ ᱥᱩᱴᱤᱝ ᱵᱟᱲᱟ ᱦᱩᱭᱩᱜ ᱠᱟᱱᱟ ᱛᱚ, ᱠᱚᱢᱮᱰᱤ ᱵᱷᱤᱰᱤᱭᱳ ᱠᱚ᱾ ᱟᱫᱚ ᱚᱱᱟ ᱠᱷᱟᱹᱛᱤᱨ ᱵᱚ ᱟᱹᱜᱩ ᱟᱠᱟᱜᱼᱟ᱾ ᱟᱨ ᱦᱚᱞᱟ ᱢᱟᱦᱱᱫᱮᱨ ᱞᱮ ᱥᱩᱴᱤᱝ ᱵᱟᱲᱟ ᱧᱚᱜ ᱜᱚᱫ ᱠᱮᱜᱼᱟ᱾ ᱛᱚ ᱡᱟᱦᱟᱸᱭ ᱠᱚ ᱛᱟᱵᱚ ᱱᱚᱣᱟ ᱵᱞᱚᱜ ᱯᱮ ᱧᱮᱞᱮᱜᱼᱟ, ᱱᱚᱝᱠᱟ ᱜᱮ ᱟᱨᱦᱚᱸ ᱵᱟᱲᱟᱭ ᱠᱟᱜ ᱯᱮ᱾ ᱟᱨ ᱢᱤᱫᱴᱤᱡ ᱵᱞᱚᱜ ᱛᱟᱵᱚ, ᱵᱞᱚᱜ ᱢᱟ ᱵᱟᱝᱟ, ᱟᱨ ᱢᱤᱫᱴᱤᱡ ᱪᱮᱱᱮᱞ ᱛᱟᱵᱚ ᱢᱮᱱᱟᱜᱼᱟ, ᱥᱚᱢᱤᱨ ᱴᱩᱰᱩ ᱯᱨᱚᱰᱟᱠᱥᱚᱱ, ᱚᱱᱟ ᱫᱚ ᱧᱩᱛᱩᱢ ᱟᱠᱟᱱᱟ, ᱚᱱᱟ ᱫᱚᱵᱚ ᱧᱩᱛᱩᱢ ᱟᱠᱟᱫᱼᱟ᱾ ᱟᱨ ᱚᱸᱰᱮ ᱫᱚ ᱠᱚᱢᱮᱰᱤ ᱵᱷᱤᱰᱤᱭᱳ ᱠᱚᱵᱚ ᱟᱲᱟᱜᱮᱜᱼᱟ᱾ ᱚᱱᱟ ᱵᱟᱠᱷᱨᱟ ᱟᱫᱚ ᱢᱮᱠᱚᱯ ᱪᱟᱵᱟ ᱞᱮᱱ ᱛᱟᱦᱮᱸᱫ, ᱚᱱᱟ ᱠᱚ ᱟᱹᱜᱩ ᱵᱟᱲᱟ ᱧᱚᱜ ᱠᱮᱫᱼᱟ᱾ ᱪᱮᱫ ᱡᱚᱢᱟ? ᱪᱷᱳᱞᱟ, ᱦᱚᱸ, ᱪᱷᱳᱞᱟᱧ ᱮᱢᱟᱢᱟ, ᱢᱟ, ᱪᱷᱳᱞᱟ ᱠᱚ ᱪᱮᱫ ᱟᱨ ᱪᱮᱫ ᱠᱚ ᱚᱱᱟ ᱠᱚ ᱮᱢᱟᱭ ᱯᱮ᱾ ᱪᱷᱳᱞᱟ ᱠᱚᱧ ᱮᱢᱟᱢᱟ᱾ ᱟᱨ ᱫᱟᱫᱟ ᱚᱠᱟᱭᱮᱱᱟᱭ, ᱫᱟᱫᱟ? ᱦᱮᱸ? ᱵᱟᱹᱵᱩ ᱮᱠᱞᱟ ᱜᱮᱞᱤᱧ ᱵᱟᱹᱜᱤ ᱦᱚᱴᱚᱣᱟᱫ ᱫᱮ ᱛᱟᱦᱮᱸᱫ᱾ ᱟᱨ ᱦᱤᱡᱩᱜ ᱠᱟᱱᱟ, ᱦᱮᱡ ᱮᱱᱟᱞᱤᱧ, ᱧᱮᱞᱮᱭᱟᱞᱤᱧ ᱫᱚ ᱵᱟᱹᱱᱩᱜ ᱮᱭᱟ ᱱᱚᱰᱮ ᱫᱚ᱾ ᱩᱱᱤ ᱵᱚᱞ ᱮᱱᱮᱡ ᱯᱟᱞᱮᱱ ᱮ ᱪᱟᱞᱟᱣ ᱠᱟᱱᱟ᱾ ᱱᱤᱛᱚᱝ ᱯᱟᱠᱟ ᱯᱟᱠᱤ 5 ᱯᱟᱨᱚᱢ ᱜᱚᱫ ᱟᱠᱟᱱᱟ ᱴᱟᱭᱤᱢ᱾ ᱫᱤᱱ ᱦᱤᱞᱳᱜ ᱮ ᱪᱟᱞᱟᱜᱼᱟ, ᱮᱱᱠᱷᱟᱱ ᱛᱮᱦᱮᱧ ᱦᱚᱸ ᱯᱟᱞᱮᱱ ᱮ ᱪᱟᱞᱟᱣ ᱟᱠᱟᱱᱟ᱾ ᱦᱚᱨ ᱨᱮᱫᱚ ᱯᱷᱳᱱ ᱟᱹᱞᱤᱧ ᱠᱟᱱ ᱛᱟᱦᱮᱸᱫ, "ᱛᱤᱱ ᱨᱮᱵᱤᱱ ᱥᱮᱴᱮᱨᱚᱜᱼᱟ?" ᱟᱨ ᱱᱤᱛᱚᱝ ᱚᱲᱟᱜ ᱞᱤᱧ ᱦᱮᱡ ᱮᱱ ᱠᱷᱟᱱ ᱫᱚ ᱟᱨ ᱟᱡ ᱫᱚ ᱵᱟᱹᱱᱩᱜᱼᱟ᱾ ᱯᱞᱮᱴ ᱨᱮ ᱮᱢᱟᱭ ᱢᱮ᱾ ᱦᱳᱭ, ᱯᱞᱮᱴ᱾ ᱦᱟᱯᱮ ᱯᱞᱮᱴ ᱤᱧ ᱟᱹᱜᱩ ᱞᱮᱜᱮ᱾ ᱦᱳᱭ, ᱥᱤᱸᱜᱟᱲᱟᱧ ᱮᱢᱟᱢᱟ, ᱦᱮᱸ? ᱡᱚᱢᱟᱢ ᱪᱮ ᱵᱟᱝ? ᱛᱚᱵᱮ ᱱᱚᱜᱼᱚ ᱱᱚᱣᱟ ᱠᱚ ᱛᱮᱦᱮᱧ ᱵᱚ ᱢᱟᱨᱠᱮᱴᱤᱝ ᱛᱟᱨᱟ ᱠᱮᱜᱼᱟ᱾ ᱟᱨ ᱦᱟᱱᱮ ᱛᱚᱨᱟ ᱚᱱᱟ ᱴᱮᱵᱩᱞ ᱨᱮ ᱢᱮᱱᱟᱜᱼᱟ ᱠᱮᱴᱨᱤᱡ ᱪᱮ ᱪᱮᱫ ᱠᱚ ᱢᱮᱛᱟᱜᱟᱜᱼᱟ, ᱰᱟᱭᱱᱤᱝ ᱴᱮᱵᱩᱞ ᱨᱮ ᱚᱱᱮ ᱧᱮᱞᱚᱜ ᱠᱟᱱᱟ᱾ ᱠᱟᱹᱲᱤ ᱡᱮᱨᱚᱠᱥ ᱢᱮᱥᱤᱱ ᱨᱮ ᱚᱱᱟ ᱠᱟᱹᱲᱤ ᱥᱟᱢᱵᱟᱣᱟᱜ᱾ ᱱᱚᱣᱟ ᱱᱟᱦᱟᱜ ᱡᱚᱢ ᱢᱮ, ᱦᱳᱭ᱾ ᱫᱟᱫᱟ ᱠᱚ ᱡᱚᱛᱚ ᱦᱚᱲ ᱵᱚᱱ ᱡᱚᱢᱟ᱾ ᱱᱚᱣᱟ ᱫᱚ ᱪᱷᱳᱞᱟ ᱰᱟᱹᱨ᱾ ᱱᱚᱣᱟ ᱫᱚ ᱪᱷᱳᱞᱟ ᱰᱟᱹᱨ ᱛᱟᱢ᱾ ᱛᱚ ᱵᱚᱭᱦᱟ ᱠᱚ, ᱱᱤᱛᱚᱝ ᱯᱟᱠᱟᱯᱟᱠᱤ ᱟᱹᱭᱩᱵ 9ᱴᱟ ᱵᱟᱡᱟᱣ ᱜᱚᱫ ᱮᱱᱟ᱾ ᱯᱟᱠᱟᱯᱟᱠᱤ ᱫᱚ ᱵᱟᱝᱟ, 9ᱴᱟ ᱵᱟᱡᱟᱣ ᱩᱛᱟᱹᱨ ᱟᱠᱟᱱᱟ ᱛᱟᱵᱚ᱾ ᱟᱨ 9ᱴᱟ ᱯᱟᱨᱚᱢ ᱤᱫᱤ ᱜᱚᱫᱚᱜ ᱠᱟᱱᱟ᱾ ᱟᱫᱚ ᱢᱟᱱᱮ ᱟᱹᱭᱩᱵ 9ᱴᱟ ᱱᱟᱦᱟᱜ᱾ ᱟᱫᱚ ᱫᱟᱠᱟ ᱠᱚᱵᱚ ᱡᱚᱢ ᱞᱟᱹᱜᱤᱫ, ᱟᱹᱣᱨᱤ ᱵᱚ ᱡᱚᱢᱟ᱾ ᱵᱟᱹᱵᱩ ᱫᱚᱭ ᱡᱟᱹᱯᱤᱫ ᱟᱠᱟᱫᱼᱟ, ᱡᱟᱹᱯᱤᱫ ᱜᱚᱫ ᱠᱮᱜᱼᱟᱭ᱾ ᱫᱟᱠᱟ ᱫᱚ ᱡᱚᱢ ᱞᱮᱜᱼᱟ ᱪᱮ ᱵᱟᱝᱟ? ᱵᱟᱭ ᱡᱚᱢ ᱞᱮᱜᱼᱟ᱾ ᱵᱟᱭ ᱡᱚᱢ ᱞᱮᱜᱼᱟ? ᱟᱨ ᱡᱚᱢᱟᱜ ᱠᱚ ᱡᱚᱢ ᱟᱠᱟᱫ ᱫᱚ᱾ ᱮᱱᱟᱝ ᱚᱱᱟ ᱡᱚᱢᱟᱜ ᱠᱚ ᱟᱹᱜᱩ ᱦᱩᱭ ᱞᱮᱱᱟ, ᱥᱤᱸᱜᱲᱟ ᱠᱚ ᱟᱨ ᱥᱮᱣ ᱠᱚ ᱯᱟᱞᱮᱱ ᱵᱤᱴᱤ ᱥᱟᱞᱟᱜ ᱠᱤᱱ ᱡᱚᱢ ᱠᱮᱜᱼᱟ ᱪᱮ? ᱦᱳᱭ᱾ ᱚᱱᱟᱛᱮ ᱱᱟᱥᱮ ᱡᱚᱢ ᱵᱟᱲᱟ ᱧᱚᱜ ᱞᱮᱠᱷᱟᱱ ᱟᱹᱭᱩᱵ ᱵᱮᱲᱟ ᱡᱚᱲᱠᱷᱮ ᱠᱚ ᱰᱷᱮᱨ ᱫᱷᱟᱨᱟ, ᱟᱫᱚ ᱩᱱᱤ ᱫᱚ ᱫᱟᱠᱟ ᱫᱚ ᱟᱹᱭᱩᱵ ᱫᱚ ᱵᱟᱭ ᱡᱚᱢᱟ ᱵᱚᱭᱦᱟ᱾ ᱟᱫᱚ ᱟᱞᱟᱝ ᱫᱚᱞᱟᱝ ᱡᱚᱢᱟ ᱪᱮ ᱵᱟᱝᱟ? ᱪᱚᱞᱚ, ᱱᱚᱜᱼᱚᱭ ᱜᱷᱩᱲᱤ ᱨᱮᱦᱚᱸ ᱦᱟᱱᱮ 9ᱴᱟ ᱯᱟᱨᱚᱢᱮᱱ ᱜᱮᱭᱟ, 9:30 ᱯᱟᱠᱷᱟ ᱯᱟᱠᱷᱤ ᱦᱩᱭᱩᱜ ᱠᱟᱱᱟ᱾ ᱴᱷᱤᱠ ᱜᱮᱭᱟ ᱵᱚᱭᱦᱟ, ᱫᱟᱠᱟ ᱠᱚᱵᱚ ᱡᱚᱢ ᱵᱟᱲᱟ ᱞᱮᱜᱮ᱾ ᱟᱨ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜᱼᱟ᱾ ᱛᱚ ᱡᱟᱦᱟᱸᱭ ᱠᱚ ᱛᱟᱵᱚ ᱯᱮ ᱧᱮᱞᱮᱜᱼᱟ, ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱧᱚᱜ ᱠᱟᱜ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚ᱾ ᱱᱚᱝᱠᱟ ᱜᱮ ᱫᱤᱱᱟᱹᱢ ᱜᱮ, ᱢᱟᱱᱮ ᱰᱮᱞᱤ ᱵᱞᱚᱜ ᱵᱚ ᱟᱲᱟᱜᱮᱜᱼᱟ᱾ ᱧᱮᱞ ᱵᱟᱲᱟ ᱧᱚᱜ ᱯᱮ ᱛᱟᱵᱚ, ᱥᱟᱯᱳᱨᱴ ᱮᱢᱚᱜ ᱯᱮ᱾ ᱱᱚᱝᱠᱟ ᱜᱮ ᱵᱷᱤᱰᱤᱭᱳ ᱠᱚᱵᱚ ᱚᱰᱚᱠᱟ ᱱᱟᱦᱟᱜ᱾ ᱴᱷᱤᱠ ᱜᱮᱭᱟ, ᱢᱟ ᱛᱚᱵᱮ ᱛᱮᱦᱮᱧ ᱫᱚ ᱤᱱᱠᱟᱹ ᱜᱮᱵᱚ ᱜᱟᱞᱚᱪᱟ᱾ ᱟᱨ ᱢᱤᱫ ᱫᱤᱱ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱱᱟᱦᱟᱜ ᱵᱚ ᱦᱤᱡᱩᱜᱼᱟ᱾ ᱟᱨ ᱢᱤᱫ ᱫᱤᱱ ᱢᱟᱱᱮ ᱪᱮᱫ, ᱜᱟᱯᱟ ᱜᱮ ᱱᱟᱦᱟᱜ ᱵᱚ ᱦᱤᱡᱩᱜ ᱠᱟᱱᱟ᱾ ᱛᱚ ᱢᱟ ᱛᱚᱵᱮ ᱛᱮᱦᱮᱧ ᱫᱚ ᱱᱤᱝᱠᱟᱹ ᱜᱮ᱾ ᱢᱩᱪᱟᱹᱫ ᱨᱮ ᱥᱟᱱᱟᱢ ᱠᱚ ᱟᱯᱮ ᱠᱚ ᱡᱚᱦᱟᱨ, ᱜᱩᱰ ᱱᱟᱭᱤᱴ, ᱥᱟᱹᱜᱩᱱ ᱥᱤᱸᱜᱟᱹᱲ᱾